ᱳᱢ ᱥᱟᱱᱛᱤ, 23/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱨᱤᱱᱤᱡ ᱫᱟᱨᱦᱟ, ᱜᱩᱱ ᱜᱮᱭᱟᱱ ᱪᱟᱪᱟᱞᱤᱡ ᱡᱤᱣᱤ ᱟᱯᱟᱛ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱥᱩᱫᱷᱚᱛᱟ ᱵᱮᱜᱚᱨ ᱵᱷᱟᱨᱚᱛ ᱫᱚ ᱥᱚᱨᱚᱜᱽ ᱵᱟᱝ ᱵᱮᱱᱟᱣ ᱫᱟᱲᱮᱭᱟᱜᱼᱟ᱾ ᱟᱯᱮ ᱞᱟᱹᱜᱤᱫ ᱥᱟᱹᱨᱤᱢᱚᱛ ᱢᱮᱱᱟᱜᱼᱟ, ᱚᱲᱟᱜ ᱜᱷᱟᱨᱚᱸᱡᱽ ᱨᱮ ᱛᱟᱦᱮᱸ ᱠᱟᱛᱮ ᱦᱚᱸ ᱥᱩᱫᱷᱚ ᱵᱮᱱᱟᱣᱜ ᱯᱮ᱾ ᱵᱟᱱᱟᱨ ᱥᱮᱦᱮᱫ ᱨᱮᱱᱟᱜ ᱜᱮ ᱠᱟᱹᱢᱤ ᱦᱚᱨᱟ ᱯᱟᱞᱚᱱ ᱯᱮ, ᱟᱺᱜᱤᱵᱷᱟᱨ ᱜᱚᱜ ᱯᱮ ᱥᱩᱫᱷᱚ ᱵᱮᱱᱟᱣ ᱨᱮᱱᱟᱜ᱾ ᱫᱩᱞᱟᱹᱲ ᱵᱮᱴᱟ, ᱥᱩᱫᱷᱚᱛᱟ ᱵᱮᱜᱚᱨ ᱵᱷᱟᱨᱚᱛ ᱫᱚ ᱥᱚᱨᱚᱜᱽ ᱵᱟᱝ ᱵᱮᱱᱟᱣ ᱫᱟᱲᱮᱭᱟᱜᱼᱟ᱾ ᱟᱯᱮ ᱞᱟᱹᱜᱤᱫ ᱥᱟᱹᱨᱤᱢᱚᱛ ᱢᱮᱱᱟᱜᱼᱟ, ᱚᱲᱟᱜ ᱜᱷᱟᱨᱚᱸᱡᱽ ᱨᱮ ᱛᱟᱦᱮᱸ ᱠᱟᱛᱮ ᱦᱚᱸ ᱥᱩᱫᱷᱚ ᱵᱮᱱᱟᱣᱜ ᱯᱮ᱾ ᱵᱟᱱᱟᱨ ᱥᱮᱦᱮᱫ ᱨᱮᱱᱟᱜ ᱜᱮ ᱠᱟᱹᱢᱤ ᱦᱚᱨᱟ ᱯᱟᱞᱚᱱ ᱯᱮ, ᱟᱺᱜᱤᱵᱷᱟᱨ ᱜᱚᱜ ᱯᱮ ᱥᱩᱫᱷᱚ ᱵᱮᱱᱟᱣ ᱨᱮᱱᱟᱜ᱾ ᱠᱩᱠᱞᱤ, ᱮᱴᱟᱜ ᱫᱷᱚᱨᱚᱢ ᱠᱚ ᱠᱷᱚᱱᱟᱜ, ᱟᱥᱨᱚᱢ ᱠᱚ ᱠᱷᱚᱱᱟᱜ ᱱᱚᱰᱮᱱᱟᱜ ᱚᱠᱟᱴᱟᱜ ᱱᱤᱭᱟᱢ ᱮᱠᱫᱚᱢ ᱵᱷᱮᱜᱟᱨ ᱜᱮᱭᱟ? ᱮᱴᱟᱜ ᱫᱷᱚᱨᱚᱢ ᱠᱚ ᱠᱷᱚᱱᱟᱜ, ᱟᱥᱨᱚᱢ ᱠᱚ ᱠᱷᱚᱱᱟᱜ ᱱᱚᱰᱮᱱᱟᱜ ᱚᱠᱟᱴᱟᱜ ᱱᱤᱭᱟᱢ ᱮᱠᱫᱚᱢ ᱵᱷᱮᱜᱟᱨ ᱜᱮᱭᱟ? ᱛᱮᱞᱟ, ᱚᱱᱟ ᱠᱚ ᱟᱥᱨᱚᱢ ᱨᱮ, ᱫᱷᱚᱨᱚᱢ ᱨᱮ ᱢᱟᱹᱱᱢᱤ ᱠᱚ ᱪᱟᱞᱟᱣ ᱠᱟᱛᱮ ᱠᱚ ᱛᱟᱦᱮᱱᱟ, ᱵᱩᱡᱷᱟᱹᱣᱟᱠᱚ, ᱥᱟᱶ ᱟᱹᱰᱤ ᱱᱟᱯᱟᱭᱟ᱾ ᱚᱲᱟᱜ ᱜᱷᱟᱨᱚᱸᱡᱽ ᱨᱮᱱᱟᱜ ᱡᱷᱟᱢᱮᱞᱟ ᱜᱮ ᱵᱟᱹᱱᱩᱜᱼᱟ, ᱫᱤᱥᱟᱹ ᱦᱩᱫᱤᱥ ᱪᱮᱫ ᱦᱚᱸ ᱜᱮ ᱵᱟᱹᱱᱩᱜᱼᱟ᱾ ᱢᱮᱱᱠᱷᱟᱱ ᱱᱚᱰᱮ ᱢᱟ ᱟᱢ ᱡᱤᱣᱤᱫ ᱛᱟᱦᱮᱸ ᱠᱟᱛᱮ ᱜᱚᱡᱤᱡ ᱮᱢ ᱵᱮᱱᱟᱣᱜ ᱠᱟᱱᱟ᱾ ᱟᱢ ᱫᱚ ᱚᱲᱟᱜ ᱜᱷᱟᱨᱚᱸᱡᱽ ᱵᱟᱝ ᱵᱟᱹᱜᱤ ᱦᱩᱭᱩᱜ ᱛᱟᱢᱟ᱾ ᱚᱲᱟᱜ ᱨᱮ ᱛᱟᱦᱮᱸ ᱠᱟᱛᱮ ᱜᱮ ᱜᱮᱭᱟᱱ ᱨᱟᱥᱟ ᱧᱩ ᱟᱠᱟ ᱛᱟᱦᱮᱱ ᱢᱮ᱾ ᱡᱤᱣᱤ ᱠᱚᱣᱟᱜ ᱥᱮᱵᱟ ᱠᱚᱨᱟᱣ ᱢᱮ᱾ ᱱᱚᱣᱟ ᱟᱹᱱ ᱟᱹᱨᱤ ᱱᱤᱭᱟᱢ, ᱚᱱᱟ ᱫᱷᱚᱨᱚᱢ ᱟᱥᱨᱚᱢ ᱠᱚᱨᱮ ᱫᱚ ᱵᱟᱹᱱᱩᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱚᱲᱟᱜ ᱨᱮ ᱛᱟᱦᱮᱸ ᱠᱟᱛᱮ ᱦᱚᱸ ᱡᱤᱣᱤ ᱠᱚᱣᱟᱜ ᱥᱮᱵᱟ ᱠᱚᱨᱟᱣ ᱢᱮ᱾ ᱥᱩᱫᱷᱚᱛᱟ ᱵᱮᱱᱟᱣ ᱢᱮ ᱟᱨ ᱵᱮᱱᱟᱣ ᱠᱚᱢ᱾ ᱚᱲᱟᱜ ᱨᱮ ᱛᱟᱦᱮᱸ ᱠᱟᱛᱮ ᱦᱚᱸ ᱡᱤᱣᱤ ᱠᱚᱣᱟᱜ ᱥᱮᱵᱟ ᱠᱚᱨᱟᱣ ᱢᱮ, ᱥᱩᱫᱷᱚᱛᱟ ᱵᱮᱱᱟᱣ ᱢᱮ ᱟᱨ ᱵᱮᱱᱟᱣ ᱠᱚᱢ᱾ ᱫᱚᱥᱟᱨ, ᱱᱚᱣᱟ ᱡᱤᱣᱤᱫ ᱥᱚᱱᱛᱚᱨ ᱮᱵᱷᱮᱱᱟᱱ ᱱᱚᱨᱚᱠ ᱨᱮ ᱛᱟᱦᱮᱸ ᱠᱟᱛᱮ ᱦᱚᱸ ᱵᱮᱦᱚᱫ ᱨᱤᱱᱤᱡ ᱵᱟᱵᱟ ᱴᱷᱮᱱ ᱠᱷᱚᱱ ᱥᱚᱨᱚᱠ ᱨᱮᱱᱟᱜ ᱛᱷᱩᱢ ᱦᱟᱛᱟᱣ ᱡᱚᱝ ᱢᱮ᱾ ᱚᱠᱚᱭ ᱠᱚᱦᱚᱸ ᱫᱩᱠ ᱟᱞᱚᱢ ᱮᱢᱟ ᱠᱚᱣᱟ ᱥᱮ ᱟᱞᱚᱯᱮ ᱮᱢᱟ ᱠᱚᱣᱟ᱾ ᱱᱚᱣᱟ ᱡᱤᱣᱤᱫ ᱥᱚᱱᱛᱚᱨ ᱮᱵᱷᱮᱱᱟᱱ ᱱᱚᱨᱚᱠ ᱨᱮ ᱛᱟᱦᱮᱸ ᱠᱟᱛᱮ ᱦᱚᱸ ᱵᱮᱦᱚᱫ ᱨᱤᱱᱤᱡ ᱵᱟᱵᱟ ᱴᱷᱮᱱ ᱠᱷᱚᱱ ᱥᱚᱨᱚᱠ ᱨᱮᱱᱟᱜ ᱛᱷᱩᱢ ᱦᱟᱛᱟᱣ ᱡᱚᱝ ᱢᱮ᱾ ᱚᱠᱚᱭ ᱠᱚᱦᱚᱸ ᱫᱩᱠ ᱟᱞᱚᱯᱮ ᱮᱢᱟ ᱠᱚᱣᱟ ᱥᱮ ᱟᱞᱚᱢ ᱮᱢᱟ ᱠᱚᱣᱟ᱾ ᱛᱷᱩᱢ, ᱟᱢᱟᱜ ᱡᱷᱚᱛᱚ ᱜᱩᱱ ᱠᱚ ᱠᱟᱹᱢᱤ ᱨᱮ ᱞᱟᱜᱟᱣ ᱠᱟᱛᱮ, ᱚᱱᱟ ᱠᱚ ᱤᱛᱟᱹ ᱞᱮᱠᱟ ᱮᱨ ᱠᱟᱜ ᱟᱹᱱᱤᱡ ᱡᱤᱛᱠᱟᱹᱨ ᱨᱩᱯ ᱵᱷᱟᱹᱵᱤᱜ ᱢᱮ᱾ ᱟᱢᱟᱜ ᱡᱷᱚᱛᱚ ᱜᱩᱱ ᱠᱚ ᱠᱟᱹᱢᱤ ᱨᱮ ᱞᱟᱜᱟᱣ ᱠᱟᱛᱮ, ᱚᱱᱟ ᱠᱚ ᱤᱛᱟᱹ ᱞᱮᱠᱟ ᱮᱨ ᱠᱟᱜ ᱟᱹᱱᱤᱡ ᱡᱤᱛᱠᱟᱹᱨ ᱨᱩᱯ ᱵᱷᱟᱹᱵᱤᱜ ᱢᱮ᱾ ᱛᱤᱱᱟᱹᱜ ᱛᱤᱱᱟᱹᱜ ᱜᱮ ᱟᱢᱟᱜ ᱜᱩᱱ ᱠᱚ ᱢᱚᱱᱮᱛᱮ ᱥᱮᱵᱟ ᱟᱨ ᱨᱚᱲ ᱛᱮ ᱥᱮᱵᱟ ᱟᱨ ᱠᱟᱹᱢᱤ ᱛᱮ ᱥᱮᱵᱟ ᱨᱮᱢ ᱞᱟᱜᱟᱣᱟ, ᱛᱚ ᱚᱱᱟ ᱜᱩᱱ ᱠᱚᱜᱮ ᱤᱛᱟᱹ ᱮᱨ ᱞᱮᱠᱟ ᱚᱢᱚᱱ ᱡᱟᱣᱨᱟᱜᱼᱟ, ᱰᱷᱮᱨᱚᱜᱼᱟ᱾ ᱥᱮᱵᱟ ᱨᱮᱢ ᱞᱟᱜᱟᱣᱟ, ᱢᱮᱱᱮᱫ ᱢᱤᱫᱴᱟᱝ ᱤᱛᱟᱹ ᱠᱷᱚᱱ ᱟᱹᱰᱤᱜᱟᱱ ᱡᱚ ᱵᱤᱞᱤ ᱡᱚᱜᱼᱟ, ᱟᱹᱰᱤᱜᱟᱱ ᱡᱚ ᱵᱤᱞᱤ ᱦᱩᱭ ᱚᱪᱚᱭᱟ᱾ ᱱᱚᱣᱟ ᱥᱚᱨᱮᱥ ᱡᱤᱭᱚᱱ ᱨᱮ ᱡᱟᱦᱟᱸ ᱡᱚᱱᱚᱢ ᱥᱤᱫᱽᱫᱷᱚ ᱟᱹᱭᱫᱟᱹᱨ ᱨᱮᱱᱟᱜ ᱨᱩᱯ ᱛᱮ ᱜᱩᱱ ᱠᱚᱢ ᱧᱟᱢ ᱟᱠᱟᱣᱱᱟ, ᱚᱱᱟ ᱠᱚᱫᱚ ᱥᱩᱢᱩᱝ ᱤᱛᱟᱹ ᱞᱮᱠᱟ ᱟᱞᱚᱢ ᱫᱚᱦᱚ ᱠᱟᱜᱼᱟ᱾ ᱥᱮᱵᱟ ᱨᱮᱱᱟᱜ ᱫᱷᱟᱹᱨᱛᱤ ᱨᱮ ᱮᱨ ᱢᱮ, ᱛᱚ ᱡᱚ ᱨᱩᱯ ᱛᱮ, ᱢᱮᱱᱮᱫ ᱧᱟᱢ ᱡᱚᱝ ᱡᱤᱛᱠᱟᱹᱨ ᱨᱩᱯ ᱨᱮᱱᱟᱜ ᱟᱹᱭᱠᱟᱹᱣᱮᱢ ᱠᱚᱨᱟᱣ ᱫᱟᱲᱮᱭᱟᱜᱼᱟ᱾ ᱦᱤᱛᱞᱟᱹᱭ ᱮᱨᱟᱜ ᱠᱚ ᱟᱞᱚᱢ ᱧᱮᱞᱟ, ᱥᱟᱨᱛᱮᱫ ᱧᱮᱞ ᱢᱮ ᱟᱨ ᱱᱤᱡᱮ ᱨᱮ ᱵᱟᱭ ᱡᱚᱝ ᱢᱮ᱾ ᱱᱚᱣᱟ ᱜᱮ ᱠᱟᱱᱟ ᱨᱟᱹᱜᱽ ᱯᱩᱨᱟᱹ ᱥᱟᱹᱛ᱾ ᱮᱨᱟᱜ ᱠᱚᱫᱚ ᱟᱞᱚᱢ ᱧᱮᱞᱟ, ᱥᱟᱨᱛᱮᱫ ᱧᱮᱞ ᱢᱮ ᱟᱨ ᱱᱤᱡᱮ ᱨᱮ ᱵᱟᱭ ᱡᱚᱝ ᱢᱮ᱾ ᱱᱚᱣᱟ ᱜᱮ ᱠᱟᱱᱟ ᱨᱟᱹᱜᱽ ᱯᱩᱨᱟᱹ ᱥᱟᱹᱛ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾